ᱦᱟᱭ ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱟᱯᱮ ᱡᱷᱚᱛᱚ ᱠᱚ ᱢᱳᱥᱴ welcome. ᱛᱚ ᱜᱟᱭᱤᱥ, ᱟᱯᱮ ᱢᱟ ᱵᱟᱰᱟᱭ ᱜᱮᱭᱟ ᱯᱮ, ᱦᱚᱞᱟ ᱠᱷᱚᱱ ᱥᱚᱨᱚᱥᱚᱛᱤ ᱯᱩᱡᱟᱹ ᱥᱴᱟᱨᱴ ᱟᱠᱟᱱᱟ, ᱛᱮᱦᱮᱧ ᱦᱚᱸ ᱦᱩᱭᱩᱜ ᱠᱟᱱᱟ᱾ ᱛᱚ ᱛᱮᱦᱮᱧ ᱞᱤᱭᱟᱹ ᱥᱮᱠᱮᱱᱰ ᱰᱮ ᱨᱮ ᱯᱟᱲᱟᱣ ᱟᱠᱟᱱᱟ ᱥᱮ ᱱᱩᱨ ᱟᱠᱟᱱᱟ᱾ ᱛᱚ ᱜᱟᱭᱤᱥ, ᱥᱚᱨᱚᱥᱚᱛᱤ ᱯᱩᱡᱟᱹ ᱟᱢ ᱡᱩᱫᱤᱢ ᱧᱮᱞᱟ ᱥᱮ ᱫᱤᱥᱟᱹᱭᱟᱢ, ᱟᱵᱚ ᱵᱤᱥᱮᱥ ᱠᱟᱛᱮ ᱳᱭᱮᱥᱴ ᱵᱮᱝᱜᱚᱞ ᱨᱮ ᱡᱟᱦᱟᱸᱭ ᱠᱚ ᱵᱟᱝᱜᱟᱞᱤ ᱦᱮᱱᱟᱜ ᱠᱚᱣᱟ, ᱡᱟᱦᱟᱸᱭ ᱵᱟᱝᱜᱟᱞᱤ ᱥᱚᱝᱥᱠᱨᱤᱛᱤ, ᱡᱟᱦᱟᱸᱭ ᱦᱤᱱᱫᱩ ᱥᱚᱝᱥᱠᱨᱤᱛᱤ, ᱱᱩᱠᱩ ᱠᱚᱜᱮ ᱱᱚᱣᱟ ᱫᱚ ᱯᱟᱞᱟᱣ ᱜᱮᱭᱟ ᱠᱚ᱾ ᱛᱚ ᱱᱤᱛᱚᱜ ᱚᱱᱟ ᱥᱟᱶᱛᱮ ᱱᱤᱛᱚᱜ ᱟᱵᱚᱣᱟᱜ ᱡᱟᱦᱟᱸᱭ ᱟᱵᱚᱨᱮᱱ ᱦᱮᱱᱟᱜ ᱠᱚᱣᱟ, ᱡᱟᱦᱟᱸᱭ ᱟᱵᱚᱣᱟᱜ ᱠᱟᱥᱴ ᱨᱮᱱ, ᱥᱟᱱᱛᱟᱞᱤ ᱠᱟᱥᱴ ᱨᱮᱱ, ᱩᱱᱠᱩ ᱦᱚᱸ ᱱᱚᱰᱮ ᱥᱮᱞᱮᱫᱚᱜ ᱠᱟᱱᱟ ᱠᱚ᱾ ᱟᱨ ᱥᱩᱫᱷᱩ ᱱᱚᱰᱮ ᱡᱟᱦᱟᱸᱭ ᱜᱮ, ᱥᱟᱵ ᱢᱮ ᱮᱠᱡᱟᱢᱯᱚᱞ, ᱢᱤᱫᱴᱮᱱ ᱥᱠᱩᱞ ᱨᱮ ᱡᱩᱫᱤ, ᱱᱚᱰᱮ ᱡᱩᱫᱤ ᱚᱞ ᱨᱤᱞᱮᱴᱮᱰ ᱠᱮᱴᱟᱜᱚᱨᱤ ᱨᱮᱱ ᱡᱩᱫᱤ ᱮᱰᱩᱠᱮᱥᱚᱱ ᱦᱟᱛᱟᱣ ᱦᱤᱡᱩᱜ ᱟᱠᱚ, ᱛᱚ ᱢᱤᱫᱴᱮᱱ ᱥᱠᱩᱞ ᱨᱮ ᱡᱩᱫᱤ ᱢᱤᱫᱴᱮᱱ ᱱᱚᱣᱟ ᱥᱚᱨᱚᱥᱚᱛᱤ ᱯᱩᱡᱟᱹ ᱦᱩᱭᱩᱜᱼᱟ, ᱥᱮ ᱥᱠᱩᱞ, ᱤᱭᱩᱱᱤᱵᱷᱟᱨᱥᱤᱴᱤ, ᱠᱚᱞᱮᱡᱽ, ᱟᱛᱳ ᱴᱚᱞᱟ, ᱢᱟᱱᱮ ᱠᱞᱟᱵᱽ ᱠᱚᱨᱮ ᱡᱟᱦᱟᱸ ᱨᱮᱜᱮ ᱥᱚᱨᱚᱥᱚᱛᱤ ᱯᱩᱡᱟᱹ ᱦᱩᱭᱩᱜᱼᱟ, ᱱᱚᱰᱮ ᱡᱟᱦᱟᱸᱭ ᱵᱟᱝ ᱡᱟᱦᱟᱸᱭ ᱥᱮᱞᱮᱫᱚᱜ ᱠᱟᱱᱟ ᱠᱚ ᱥᱮ ᱢᱮᱥᱟᱜ ᱠᱟᱱ ᱜᱮᱭᱟ ᱠᱚ᱾ ᱱᱚᱰᱮ ᱟᱢ ᱦᱚᱭᱛᱳ ᱟᱵᱚᱨᱮᱱ ᱜᱤᱫᱽᱨᱟᱹ ᱯᱤᱫᱽᱨᱟᱹ ᱥᱮ ᱟᱵᱚᱨᱮᱱ ᱡᱟᱦᱟᱸᱭ ᱵᱚᱭᱦᱟ ᱯᱷᱨᱮᱱᱰ ᱠᱚ ᱞᱟᱹᱭ ᱟᱠᱚᱣᱟᱢ ᱡᱮ ᱱᱚᱰᱮ ᱵᱟᱝ ᱥᱮᱱᱚᱜ ᱟᱢ, ᱚᱱᱠᱟ ᱫᱚ ᱵᱟᱝ ᱜᱟᱱᱚᱜ ᱠᱟᱱᱟ᱾ ᱠᱟᱨᱚᱱ ᱢᱤᱫᱴᱮᱱ ᱡᱟᱭᱜᱟ ᱨᱮ ᱧᱮᱞᱟᱢ, ᱛᱚ ᱱᱚᱰᱮ ᱥᱚᱨᱚᱥᱚᱛᱤ ᱯᱩᱡᱟᱹ ᱢᱟᱱᱟᱣ ᱫᱟᱠᱚ, ᱟᱢ ᱡᱩᱫᱤ ᱵᱷᱤᱰᱤᱭᱳ ᱠᱚᱦᱚᱸᱢ ᱧᱮᱞᱟ, ᱟᱢ ᱡᱩᱫᱤ ᱟᱵᱚᱣᱟᱜ ᱥᱳᱥᱟᱭᱴᱤ ᱥᱮᱫ ᱦᱚᱸᱢ ᱡᱩᱫᱤ ᱫᱤᱥᱟᱹᱭᱟ, ᱢᱤᱫᱴᱮᱱ ᱠᱟᱛᱷᱟ ᱜᱮᱢ ᱱᱚᱰᱮᱢ ᱧᱟᱢᱟ, ᱢᱤᱢᱤᱫᱴᱤᱝ ᱠᱮᱴᱟᱜᱚᱨᱤ ᱨᱮᱱ ᱦᱚᱲ ᱫᱚ ᱞᱟᱹᱭᱟ ᱠᱚ ᱥᱚᱨᱚᱥᱚᱛᱤ ᱯᱩᱡᱟᱹ ᱟᱵᱚᱣᱟᱜ ᱥᱳᱥᱟᱭᱴᱤ ᱥᱮ ᱟᱵᱚᱣᱟᱜ ᱥᱟᱱᱛᱟᱞᱤ ᱥᱚᱢᱟᱡᱽ ᱞᱟᱹᱜᱤᱫ ᱫᱚ ᱵᱟᱝ ᱠᱟᱱᱟ, ᱟᱵᱚ ᱫᱚ ᱥᱚᱨᱚᱥᱚᱛᱤ ᱯᱩᱡᱟᱹ ᱫᱚ ᱟᱵᱚ ᱞᱟᱹᱜᱤᱫ ᱫᱚ ᱵᱟᱝ ᱠᱟᱱᱟ᱾ ᱠᱤᱪᱷᱩ ᱟᱭᱢᱟ ᱦᱚᱲ ᱱᱚᱝᱠᱟ ᱢᱮᱱᱟ ᱠᱚ, ᱟᱨᱚ ᱠᱤᱪᱷᱩ ᱦᱚᱲ ᱟᱭᱢᱟ ᱢᱮᱱᱟ ᱠᱚ ᱡᱮ ᱥᱚᱨᱚᱥᱚᱛᱤ ᱯᱩᱡᱟᱹ ᱞᱮᱠᱷᱟᱱᱮ ᱟᱵᱚ ᱜᱮᱭᱟᱱ ᱫᱚ ᱵᱟᱵᱚ ᱧᱟᱢᱟ ᱟᱵᱚ᱾ ᱥᱚᱨᱚᱥᱚᱛᱤ ᱯᱩᱡᱟᱹ ᱚᱱᱟ ᱢᱩᱨᱛᱤ ᱨᱮ ᱟᱵᱚ ᱡᱩᱫᱤ ᱵᱚᱸᱜᱟ ᱟᱵᱚ, ᱱᱚᱰᱮ ᱫᱚ ᱟᱵᱚ ᱚᱸᱰᱮ ᱠᱷᱚᱱᱟᱜ ᱥᱤᱠᱷᱱᱟᱹᱛ ᱨᱮᱱᱟᱜ ᱫᱚ ᱪᱮᱫ ᱦᱚᱸ ᱵᱟᱵᱚ ᱧᱟᱢᱟ ᱟᱵᱚ᱾ ᱡᱟᱥᱴ ᱱᱚᱣᱟ ᱫᱚ ᱦᱤᱱᱫᱩ ᱥᱚᱝᱥᱠᱨᱤᱛᱤ ᱠᱟᱱᱟ, ᱟᱠᱚᱣᱟᱜ ᱯᱟᱞᱟᱣ ᱟᱠᱟᱱᱟ᱾ ᱠᱤᱱᱛᱩ ᱟᱵᱚᱣᱟᱜ ᱥᱟᱱᱛᱟᱞᱤ ᱫᱚ ᱟᱵᱚ ᱫᱚ ᱵᱤᱫᱩ ᱪᱟᱸᱫᱟᱱ ᱜᱮ ᱵᱚᱸᱜᱟ ᱞᱮᱠᱷᱟᱱ ᱜᱮ ᱟᱵᱚ ᱱᱚᱰᱮ ᱠᱷᱚᱱᱟᱜ, ᱢᱟᱱᱮ ᱟᱵᱚ ᱫᱚ ᱯᱨᱟᱠᱨᱤᱛᱤᱠ ᱯᱩᱡᱟᱹ ᱦᱚᱲ ᱠᱟᱱᱟ, ᱟᱵᱚ ᱫᱚ ᱯᱨᱟᱠᱨᱤᱛᱤᱠ ᱜᱮ ᱯᱩᱡᱟᱹᱭᱟᱵᱚ, ᱠᱤᱱᱛᱩ ᱢᱩᱨᱛᱤ ᱯᱩᱡᱟᱹ ᱦᱚᱲ ᱫᱚ ᱵᱟᱝ ᱠᱟᱱᱟ ᱵᱚ᱾ ᱚᱱᱮ ᱚᱱᱟ ᱟᱹᱰᱤ ᱦᱚᱲ ᱠᱚ ᱢᱮᱱᱟ ᱠᱚ᱾ ᱛᱚ ᱜᱟᱭᱤᱥ, ᱧᱮᱞ ᱯᱮ, ᱱᱤᱛᱚᱜ ᱟᱢ ᱡᱩᱫᱤ ᱱᱤᱛᱚᱜ ᱥᱳᱥᱟᱭᱴᱤ ᱨᱮ ᱧᱮᱞᱟᱢ, ᱢᱚᱰᱟᱨᱱ ᱡᱟᱢᱟᱱᱟ ᱨᱮ ᱦᱮᱡ ᱠᱟᱛᱮ ᱡᱩᱫᱤ ᱧᱮᱞᱟᱢ, ᱢᱟᱱᱮ ᱟᱵᱚ ᱮᱢᱚᱱ ᱢᱤᱫᱴᱤᱝ ᱯᱷᱮᱢᱮᱞᱤ ᱠᱷᱚᱱ ᱦᱮᱡ ᱟᱠᱟᱱᱟ ᱵᱚ, ᱥᱮ ᱮᱢᱚᱱ ᱢᱤᱫᱴᱤᱝ ᱠᱮᱴᱟᱜᱚᱨᱤ ᱠᱷᱚᱱ ᱦᱮᱡ ᱟᱠᱟᱱᱟ ᱵᱚ, ᱚᱱᱟ ᱠᱮᱴᱟᱜᱚᱨᱤ ᱨᱮ ᱛᱟᱦᱮᱸ ᱛᱩᱞᱩᱡ ᱟᱵᱚ ᱵᱤᱥᱮᱥ ᱠᱚᱨᱮ ᱡᱟᱦᱟᱸ ᱤᱧ ᱟᱢ ᱞᱮᱠᱟᱱ ᱱᱚᱝᱠᱟ ᱟᱹᱰᱤ ᱟᱭᱢᱟ ᱦᱚᱲ ᱢᱮᱱᱟᱜ ᱠᱚᱣᱟ, ᱢᱟᱱᱮ ᱦᱟᱸᱰᱮ ᱱᱟᱰᱮ ᱪᱷᱩᱲᱭᱟᱹ ᱪᱷᱤᱴᱭᱟᱹ ᱠᱟᱛᱮ ᱢᱮᱱᱟᱜ ᱠᱚᱣᱟ᱾ ᱛᱚ ᱱᱩᱠᱩ ᱠᱚ ᱞᱟᱹᱜᱤᱫ ᱫᱚ ᱢᱤᱫᱴᱤᱝ ᱜᱮ ᱥᱚᱢᱚᱥᱥᱟ ᱠᱟᱱᱟ ᱡᱮ ᱦᱚᱭᱛᱳ ᱫᱮᱠᱷᱟ ᱡᱟᱵᱮ ᱚᱠᱟ ᱢᱟᱱᱮ ᱢᱤᱫᱴᱤᱝ ᱫᱤᱠᱩ ᱴᱚᱞᱟ ᱦᱩᱭᱩᱜ, ᱢᱟᱱᱮ ᱮᱴᱟᱜ ᱠᱟᱥᱴ ᱨᱮᱱ ᱦᱩᱭᱩᱜ, ᱡᱟᱦᱟᱸ ᱜᱮ ᱦᱩᱭᱩᱜ, ᱮᱵᱟᱨ ᱱᱚᱣᱟ ᱠᱟᱥᱴ ᱨᱮ ᱦᱚᱭᱛᱳ ᱱᱚᱰᱮ ᱢᱮᱱᱟᱭᱟ, ᱦᱚᱭᱛᱳ ᱢᱤᱫᱴᱤᱝ ᱜᱮ ᱦᱚᱭᱛᱳ ᱱᱚᱰᱮ ᱥᱟᱱᱛᱟᱲ ᱢᱮᱱᱟᱭᱟ, ᱠᱤᱝᱵᱟ ᱱᱚᱰᱮ ᱦᱚᱭᱛᱳ ᱢᱩᱰᱟᱹ ᱵᱟ ᱮᱴᱟᱜ ᱞᱮᱝᱜᱩᱭᱮᱡᱽ ᱨᱮᱱ ᱦᱚᱲ ᱢᱮᱱᱟᱜ ᱠᱚᱣᱟ, ᱱᱚᱰᱮ ᱦᱚᱭᱛᱳ ᱦᱮᱱᱟᱜ ᱢᱮᱭᱟ᱾ ᱮᱵᱟᱨ ᱦᱟᱱᱠᱩ ᱡᱟᱦᱟᱸ ᱟᱠᱚᱣᱟᱜ ᱟᱹᱨᱤᱪᱟᱹᱞᱤ, ᱡᱟᱦᱟᱸ ᱟᱠᱚᱣᱟᱜ ᱥᱚᱢᱟᱡᱽ ᱨᱮᱱᱟᱜ ᱡᱟᱦᱟᱸ ᱠᱟᱹᱢᱤ ᱦᱚᱨᱟ ᱠᱚ ᱡᱮᱨᱚᱠᱚᱢ ᱠᱚᱨᱟᱣ ᱟᱠᱚ, ᱟᱢ ᱦᱚᱸ ᱞᱟᱹᱭ ᱫᱟ ᱱᱩᱠᱩ ᱞᱮᱠᱟ ᱤᱧ ᱦᱚᱸ ᱡᱩᱫᱤ ᱱᱚᱝᱠᱟ ᱨᱟᱜᱟ, ᱱᱚᱝᱠᱟ ᱱᱚᱝᱠᱟᱛᱮ ᱟᱵᱚ ᱥᱟᱱᱛᱟᱞᱤ ᱥᱳᱥᱟᱭᱴᱤ ᱨᱮᱱ ᱦᱚᱲ ᱠᱚᱦᱚᱸ ᱢᱟᱱᱮ ᱱᱚᱝᱠᱟ ᱱᱚᱝᱠᱟ ᱛᱮᱜᱮ ᱢᱟᱱᱮ ᱵᱤᱵᱚᱨᱛᱚᱱ ᱥᱮ ᱯᱚᱨᱤᱵᱚᱨᱛᱚᱱᱚᱜ ᱠᱟᱱᱟ ᱠᱚ᱾ ᱱᱚᱣᱟᱴᱟᱜ ᱟᱵᱚ ᱢᱤᱫᱴᱤᱡ ᱧᱮᱞ ᱧᱟᱢᱮᱫᱼᱟ ᱵᱚ, ᱟᱨ ᱢᱤᱫᱴᱤᱡ ᱧᱮᱞ ᱧᱟᱢᱮᱫᱼᱟ ᱵᱚ ᱥᱟᱠᱨᱟᱛ ᱨᱮ, ᱥᱟᱠᱨᱟᱛ ᱨᱮ ᱞᱟᱹᱭ ᱫᱟ, ᱥᱚᱨᱚᱥᱚᱛᱤ ᱯᱩᱡᱟᱹ ᱞᱮᱠᱟᱱ ᱫᱤᱱ ᱨᱮ ᱟᱢ ᱧᱮᱞ ᱠᱚᱣᱟᱢ ᱤᱭᱚᱝ, ᱵᱤᱥᱮᱥ ᱠᱟᱛᱮ ᱤᱭᱚᱝ ᱡᱮᱱᱟᱨᱮᱥᱚᱱ, ᱡᱟᱦᱟᱸᱭ ᱤᱭᱚᱝ ᱠᱚᱲᱟ ᱦᱩᱭᱩᱜ ᱟᱨ ᱠᱩᱲᱤ ᱦᱩᱭᱩᱜ, ᱢᱟᱱᱮ ᱡᱟᱦᱟᱸᱭ ᱠᱚ ᱤᱭᱚᱝ ᱠᱚ ᱢᱮᱱᱟᱜ ᱠᱚᱣᱟ, ᱥᱚᱨᱚᱥᱚᱛᱤ ᱯᱩᱡᱟᱹ ᱞᱮᱠᱟ ᱫᱤᱱ ᱨᱮᱜᱮ ᱯᱷᱩᱨᱛᱤᱭᱟᱠᱚ, ᱟᱱᱚᱱᱫᱚᱭᱟᱠᱚ, ᱢᱟᱡᱟᱠᱟᱠᱚ᱾ ᱛᱚ ᱚᱱᱟ ᱟᱵᱚ ᱟᱹᱰᱤ ᱟᱭᱢᱟ ᱡᱟᱭᱜᱟ ᱨᱮᱜᱮ ᱧᱮᱞ ᱟᱠᱟᱫ ᱠᱚᱣᱟ, ᱟᱹᱰᱤ ᱟᱭᱢᱟ ᱡᱟᱭᱜᱟ ᱨᱮᱜᱮ ᱧᱮᱞ ᱠᱚᱣᱟᱢ ᱵᱷᱤᱰᱤᱭᱳ ᱨᱮ, ᱵᱟ ᱡᱟᱦᱟᱸᱭ ᱡᱩᱫᱤ ᱚᱱᱟ ᱥᱤᱪᱩᱭᱮᱥᱚᱱ ᱨᱮ ᱦᱤᱡᱩᱜᱼᱟᱭ, ᱩᱱᱤ ᱦᱚᱸ ᱱᱚᱰᱮ ᱫᱤᱥᱟᱹ ᱟᱠᱟᱫ ᱠᱚᱣᱟᱭ, ᱧᱮᱞ ᱟᱠᱟᱫ ᱠᱚᱣᱟᱭ, ᱚᱱᱮ ᱚᱱᱟ ᱫᱚ ᱦᱩᱭᱩᱜ ᱠᱟᱱᱟ ᱟᱨ ᱦᱩᱭ ᱤᱫᱤᱜ ᱜᱮᱭᱟ᱾ ᱱᱚᱣᱟ ᱟᱢ ᱡᱩᱫᱤᱢ ᱞᱟᱹᱭᱟ ᱡᱮ ᱤᱧᱨᱮᱱ ᱜᱤᱫᱽᱨᱟᱹ ᱠᱚ, ᱤᱧᱨᱮᱱ ᱡᱟᱦᱟᱸᱭ ᱦᱮᱱᱟᱜ ᱠᱚᱣᱟ ᱵᱚᱭᱦᱟ ᱢᱤᱥᱤ, ᱱᱩᱠᱩ ᱤᱧ ᱵᱷᱟᱜᱮ ᱥᱤᱠᱷᱱᱟᱹᱛ ᱮᱢᱟ ᱠᱚᱣᱟᱧ, ᱥᱤᱠᱷᱱᱟᱹᱛ ᱮᱢ ᱠᱟᱛᱮ ᱞᱟᱹᱭ ᱟᱠᱚᱣᱟᱧ ᱡᱮ ᱱᱚᱣᱟ ᱨᱮᱫᱚ ᱵᱟᱝ ᱥᱮᱞᱮᱫᱚᱜ ᱯᱮ, ᱱᱚᱣᱟ ᱨᱮᱫᱚ ᱵᱟᱝ ᱥᱮᱞᱮᱫᱚᱜ ᱯᱮ, ᱩᱱᱠᱩ ᱟᱨᱚ ᱥᱤᱠᱷᱱᱟᱹᱛ ᱮᱢ ᱠᱟᱛᱮ ᱢᱤᱫᱴᱮᱱ ᱡᱤᱱᱤᱥ ᱟᱯᱮ ᱧᱟᱢ ᱟᱯᱮ, ᱯᱷᱚᱞᱴᱟ ᱧᱟᱢ ᱟᱯᱮ ᱱᱚᱣᱟᱴᱟᱜ᱾ ᱡᱚᱠᱷᱚᱱ ᱢᱤᱫᱴᱮᱱ ᱥᱤᱠᱠᱷᱤᱛᱚᱜᱼᱟᱭ ᱢᱤᱫᱴᱮᱱ ᱜᱤᱫᱽᱨᱟᱹ ᱥᱮ ᱢᱤᱫᱴᱮᱱ ᱦᱚᱲ, ᱥᱤᱠᱠᱷᱤᱛᱚ ᱠᱟᱛᱮ ᱩᱱᱤ ᱢᱤᱫᱴᱮᱱ ᱜᱮ ᱠᱟᱛᱷᱟ ᱞᱟᱹᱭᱟᱭ, ᱚᱱᱮ ᱚᱱᱟ ᱠᱟᱛᱷᱟᱴᱟᱜ ᱞᱟᱹᱭᱟᱭ ᱡᱮ ᱢᱤᱫᱴᱮᱱ ᱥᱤᱠᱠᱷᱤᱛᱚ ᱟᱠᱟᱱᱟᱹᱧ, ᱤᱧ ᱤᱧᱟᱹᱜ ᱢᱚᱱ ᱠᱷᱚᱱᱟᱜ ᱦᱚᱭᱛᱳ ᱵᱟᱝ ᱢᱟᱱᱟᱣᱟᱹᱧ, ᱠᱤᱱᱛᱩ ᱡᱮᱠᱳᱱᱳ ᱢᱤᱫᱴᱮᱱ ᱚᱱᱩᱥᱴᱷᱟᱱ ᱦᱩᱭᱩᱜ, ᱤᱭᱟᱹ ᱦᱩᱭᱩᱜ, ᱱᱚᱰᱮ ᱫᱚ ᱥᱮᱞᱮᱫ ᱠᱟᱛᱮ ᱛᱟᱦᱮᱸ ᱫᱚ ᱟᱡ ᱱᱚᱣᱟᱴᱟᱜ ᱜᱮ ᱞᱟᱹᱭᱟᱭ᱾ ᱮᱵᱟᱨᱮ ᱱᱚᱰᱮ ᱤᱧ ᱵᱟᱝ ᱤᱧ ᱯᱟᱞᱟᱣᱟ, ᱵᱟᱝ ᱤᱧ ᱢᱟᱱᱟᱣᱟ, ᱚᱱᱟ ᱫᱚ ᱟᱡ ᱵᱟᱭ ᱞᱟᱹᱭ ᱫᱟᱲᱮᱭᱟᱜᱼᱟ᱾ ᱠᱟᱨᱚᱱ ᱡᱚᱠᱷᱚᱱ ᱢᱤᱫᱴᱮᱱ ᱦᱚᱲ ᱥᱤᱠᱠᱷᱤᱛᱚᱜᱼᱟᱭ ᱥᱮ ᱡᱚᱠᱷᱚᱱ ᱟᱡ ᱥᱤᱠᱷᱱᱟᱹᱛᱚᱜ, ᱡᱚᱠᱷᱚᱱ ᱟᱭᱟᱜ ᱮᱰᱩᱠᱮᱥᱚᱱ, ᱟᱭᱟᱜ ᱱᱚᱞᱮᱡᱽ ᱠᱚ ᱰᱮᱵᱷᱞᱚᱯᱚᱜ ᱛᱟᱭᱟ, ᱩᱱᱤ ᱞᱟᱹᱭᱟᱭ ᱵᱟᱝᱟ᱾ ᱡᱮᱨᱚᱠᱚᱢ ᱚᱱᱟ ᱥᱳᱥᱟᱭᱴᱤ ᱨᱮ ᱟᱵᱚᱣᱟᱜ ᱵᱷᱟᱨᱚᱛ ᱡᱟᱠᱟᱛ, ᱟᱵᱚ ᱢᱟᱱᱮ ᱵᱷᱟᱨᱚᱛ ᱵᱚᱨᱥᱚ ᱨᱮ, ᱵᱤᱥᱮᱥ ᱠᱟᱛᱮ ᱚᱱᱟ ᱵᱷᱟᱨᱚᱛ ᱵᱚᱨᱥᱚ ᱨᱮ ᱧᱮᱞ ᱢᱮ, ᱥᱚᱝᱵᱤᱫᱷᱟᱱ ᱢᱤᱫᱴᱤᱝ ᱢᱮᱱᱟᱜᱼᱟ, ᱥᱚᱝᱵᱤᱫᱷᱟᱱ ᱨᱮ ᱡᱷᱚᱛᱚ ᱫᱷᱚᱨᱢᱚ ᱨᱮᱱᱟᱜ ᱦᱚᱲ ᱜᱮ ᱥᱤᱠᱨᱤᱛᱤ ᱮᱢ ᱠᱟᱫᱟ ᱠᱚ᱾ ᱱᱚᱰᱮ ᱥᱚᱝᱵᱤᱫᱷᱟᱱ ᱨᱮ ᱥᱯᱚᱥᱴᱚ ᱠᱟᱛᱮ ᱩᱞᱞᱮᱠᱷ ᱵᱟᱹᱱᱩᱜᱼᱟ, ᱴᱷᱤᱠ ᱜᱮᱭᱟ, ᱛᱚ ᱚᱠᱟ ᱫᱷᱚᱨᱢᱚ ᱦᱚᱸ ᱟᱡ ᱠᱷᱟᱨᱟᱯ ᱱᱚᱡᱚᱨ ᱛᱮᱫᱚ ᱵᱟᱭ ᱧᱮᱞᱮᱜᱼᱟᱭ᱾ ᱥᱚᱝᱵᱤᱫᱷᱟᱱ ᱨᱮ ᱚᱱᱟᱜᱮ ᱥᱤᱠᱨᱤᱛᱤ ᱢᱮᱱᱟᱜᱼᱟ ᱡᱮ ᱡᱮᱨᱚᱠᱚᱢ ᱢᱟᱱᱮ ᱢᱤᱫᱴᱤᱝ ᱵᱷᱟᱥᱟ ᱜᱮ ᱥᱤᱠᱨᱤᱛᱤ ᱮᱢ ᱠᱟᱫᱮᱭᱟᱭ, ᱢᱤᱫᱴᱤᱝ ᱞᱮᱝᱜᱩᱭᱮᱡᱽ, ᱥᱟᱱᱛᱟᱲ, ᱦᱤᱱᱫᱤ, ᱩᱨᱫᱩ, ᱯᱟᱧᱡᱟᱵᱤ, ᱢᱟᱨᱟᱴᱷᱤ, ᱢᱟᱱᱮ ᱚᱱᱠᱟ ᱞᱮᱝᱜᱩᱭᱮᱡᱽ ᱡᱮ ᱥᱤᱠᱨᱤᱛᱤ ᱮᱢ ᱠᱟᱫᱮᱭᱟ, 21ᱴᱤ ᱥᱮ 24ᱴᱤ ᱢᱮᱱᱟᱜᱼᱟ ᱢᱳᱴᱢᱟᱴ᱾ ᱛᱚ ᱱᱚᱝᱠᱟ ᱜᱮ ᱟᱵᱚᱣᱟᱜ ᱥᱟᱱᱛᱟᱲᱤ ᱞᱮᱝᱜᱩᱭᱮᱡᱽ ᱛᱮᱦᱚᱸ ᱥᱤᱠᱨᱤᱛᱤ ᱮᱢ ᱠᱟᱫᱮᱭᱟ᱾ ᱱᱚᱝᱠᱟ ᱥᱚᱝᱵᱤᱫᱷᱟᱱ ᱦᱚᱸ ᱫᱷᱚᱨᱢᱚ, ᱢᱟᱱᱮ ᱵᱷᱟᱨᱚᱛ ᱡᱮ ᱦᱤᱱᱫᱩ ᱨᱟᱥᱴᱨᱚ, ᱚᱱᱟ ᱦᱚᱸ ᱥᱤᱠᱨᱤᱛᱤ ᱵᱟᱭ ᱮᱢ ᱠᱟᱫᱟ᱾ ᱛᱚ ᱮᱢ ᱫᱟᱲᱮᱭᱟᱜᱼᱟᱭ ᱥᱮ ᱵᱟᱝ ᱫᱟᱲᱮᱭᱟᱜᱼᱟ, ᱚᱱᱟ ᱫᱚ ᱵᱟᱝ ᱞᱟᱹᱭ ᱫᱟᱲᱮᱭᱟᱜ ᱠᱟᱱᱟ, ᱚᱱᱟ ᱫᱚ ᱥᱚᱢᱚᱭ ᱜᱮ ᱞᱟᱹᱭᱟᱭ᱾ ᱛᱚᱵᱮ ᱵᱟᱴ ᱚᱱᱠᱟ ᱜᱮ ᱟᱵᱚᱣᱟᱜ ᱢᱟᱱᱮ ᱡᱟᱦᱟᱸ ᱛᱤᱱᱟᱹᱜ ᱜᱮ ᱫᱷᱚᱨᱢᱚ ᱠᱚ ᱢᱮᱱᱟᱜᱼᱟ, ᱥᱟᱱᱛᱟᱲᱤ ᱦᱩᱭᱩᱜ, ᱟᱨᱚ ᱮᱴᱟᱜ ᱮᱴᱟᱜ ᱫᱷᱚᱨᱢᱚ ᱠᱚ ᱦᱮᱱᱟᱜᱼᱟ, ᱚᱱᱟ ᱵᱟᱨᱮ ᱛᱮᱦᱚᱸ ᱢᱟᱱᱮ ᱥᱚᱝᱵᱤᱫᱷᱟᱱ ᱨᱮ ᱞᱟᱹᱭ ᱠᱟᱫᱟᱭ ᱡᱮ ᱢᱤᱫᱴᱤᱝ ᱫᱷᱚᱨᱢᱚ ᱡᱮᱨᱚᱠᱚᱢ ᱦᱚᱲ ᱠᱚ ᱢᱟᱱᱟᱣ ᱫᱟᱠᱚ, ᱮᱴᱟᱜ ᱫᱷᱚᱨᱢᱚ ᱦᱚᱸ ᱱᱚᱝᱠᱟ ᱜᱮ ᱢᱟᱱᱟᱣ ᱟᱠᱚ᱾ ᱛᱚᱵᱮ ᱥᱟᱵ ᱢᱮ ᱤᱧ ᱡᱩᱫᱤ ᱥᱟᱱᱛᱟᱲᱤ ᱞᱮᱝᱜᱩᱭᱮᱡᱽ ᱦᱮᱱᱟᱜ, ᱤᱧ ᱦᱚᱭᱛᱳ ᱚᱠᱟ ᱫᱷᱚᱨᱢᱚᱧ ᱯᱟᱞᱟᱣ ᱫᱟ, ᱚᱱᱟ ᱫᱷᱚᱨᱢᱚ ᱜᱤᱧ ᱯᱟᱞᱟᱣᱟ, ᱮᱴᱟᱜ ᱫᱷᱚᱨᱢᱚ ᱨᱮᱱ ᱦᱚᱲ ᱮᱴᱟᱜ ᱫᱷᱚᱨᱢᱚ ᱯᱟᱞᱟᱣ ᱟᱠᱚ, ᱱᱚᱝᱠᱟ ᱚᱠᱟ ᱫᱷᱚᱨᱢᱚ ᱵᱟᱨᱮᱛᱮ ᱥᱚᱝᱵᱤᱫᱷᱟᱱ ᱫᱚ ᱵᱟᱭ ᱞᱟᱹᱭ ᱫᱟ ᱡᱮ ᱚᱱᱟ ᱫᱷᱚᱨᱢᱚ ᱯᱟᱞᱟᱣ ᱯᱮ, ᱦᱟᱱᱟ ᱫᱷᱚᱨᱢᱚ ᱯᱟᱞᱟᱣ ᱯᱮ, ᱱᱚᱝᱠᱟ ᱫᱚ ᱵᱟᱭ ᱞᱟᱹᱭ ᱫᱟ᱾ ᱢᱟᱱᱮ ᱥᱚᱝᱵᱤᱫᱷᱟᱱ ᱨᱮ ᱚᱱᱟ ᱜᱮ ᱞᱟᱹᱭ ᱦᱚᱪᱚᱭᱮᱫᱟᱭ, ᱟᱨ ᱟᱵᱚ ᱦᱚᱸ ᱱᱚᱣᱟ ᱜᱮ ᱠᱚᱨᱟᱣ ᱫᱟᱵᱚ᱾ ᱟᱢ ᱚᱠᱟᱴᱟᱜ ᱮᱢ ᱵᱷᱟᱜᱤᱢ ᱵᱩᱡᱷᱟᱹᱣᱟ, ᱚᱠᱟᱴᱟᱜ ᱵᱮᱥᱮᱢ ᱵᱩᱡᱷᱟᱹᱣᱟ, ᱟᱢ ᱱᱚᱣᱟ ᱜᱮᱢ ᱯᱟᱞᱟᱣᱟ, ᱱᱚᱣᱟ ᱜᱮᱢ ᱠᱚᱨᱟᱣᱟ᱾ ᱛᱚ ᱚᱱᱟ ᱠᱷᱟᱹᱛᱤᱨ ᱛᱮ ᱢᱤᱫᱴᱮᱱ ᱟᱯᱮᱧ ᱞᱟᱹᱭ ᱟᱯᱮᱭᱟ ᱢᱤᱫᱴᱮᱱ ᱠᱟᱛᱷᱟ, ᱧᱮᱞ ᱯᱮ᱾ ᱱᱤᱛᱚᱜ ᱥᱠᱩᱞ ᱠᱚᱞᱮᱡᱽ ᱟᱢ ᱡᱟᱦᱟᱸ ᱨᱮᱜᱮᱢ ᱪᱟᱞᱟᱜᱼᱟ, ᱢᱤᱫᱴᱮᱱ ᱡᱤᱱᱤᱥ ᱫᱚᱢ ᱧᱟᱢᱟ ᱡᱮ ᱟᱵᱚᱨᱮᱱ ᱡᱟᱦᱟᱸᱭ ᱢᱮᱱᱟᱜ ᱠᱚᱣᱟ, ᱥᱳᱥᱟᱭᱴᱤ ᱨᱮᱱ ᱡᱟᱦᱟᱸᱭ ᱚᱞᱚᱜ ᱯᱟᱲᱦᱟᱣ ᱜᱤᱫᱽᱨᱟᱹ ᱠᱚ ᱢᱮᱱᱟᱜ ᱠᱚᱣᱟ, ᱱᱩᱠᱩ ᱱᱚᱣᱟᱴᱟᱜ ᱵᱷᱟᱹᱜᱤ ᱞᱮᱠᱟ ᱯᱟᱥᱱᱟᱣ ᱦᱩᱭᱩᱜ ᱛᱟᱠᱚᱣᱟ ᱡᱮ ᱥᱚᱨᱚᱥᱚᱛᱤ ᱯᱩᱡᱟᱹ ᱟᱵᱚ ᱯᱟᱞᱟᱣ ᱟᱵᱚ, ᱛᱚ ᱯᱟᱞᱟᱣ ᱟᱵᱚ ᱪᱮᱫ ᱠᱷᱟᱹᱛᱤᱨ ᱛᱮ? ᱟᱵᱚ ᱛᱤᱥᱚᱜ ᱠᱷᱚᱱᱟᱜ ᱚᱱᱟ ᱯᱟᱞᱟᱣ ᱫᱟᱵᱚ? ᱟᱨ ᱯᱟᱞᱟᱣ ᱞᱮᱠᱷᱟᱱᱮ ᱟᱵᱚᱣᱟᱜ ᱪᱮᱛᱟᱱ ᱨᱮ ᱪᱮᱫ ᱤᱯᱷᱮᱠᱴ ᱯᱟᱲᱟᱜᱼᱟ? ᱢᱤᱫᱴᱤᱝ ᱞᱟᱹᱴᱩ ᱞᱟᱹᱴᱩ ᱟᱭᱢᱟ ᱦᱚᱲ ᱡᱩᱫᱤ ᱱᱚᱣᱟ ᱥᱚᱨᱚᱥᱚᱛᱤ ᱯᱩᱡᱟᱹ ᱯᱟᱞᱟᱣᱟᱭ, ᱛᱟᱦᱚᱞᱮ ᱚᱱᱟ ᱯᱟᱞᱟᱣ ᱮᱫᱟᱭ, ᱚᱱᱟ ᱧᱮᱞ ᱠᱟᱛᱮᱫ ᱟᱨᱚ ᱜᱤᱫᱽᱨᱟᱹ ᱠᱚ ᱢᱮᱱᱟᱜ ᱠᱚᱣᱟ, ᱟᱨᱚ ᱚᱞᱚᱜ ᱯᱟᱲᱦᱟᱣ ᱜᱤᱫᱽᱨᱟᱹ, ᱟᱨᱚ ᱢᱟᱱᱮ ᱟᱵᱚ ᱥᱳᱥᱟᱭᱴᱤ ᱨᱮᱱ ᱦᱚᱲ ᱠᱚ ᱢᱮᱱᱟᱜ ᱠᱚᱣᱟ, ᱱᱩᱠᱩ ᱧᱮᱞ ᱞᱮᱠᱷᱟᱱ ᱞᱟᱹᱭᱟ ᱠᱚ, "ᱤᱥ, ᱱᱩᱠᱩ ᱱᱚᱣᱟ ᱡᱩᱫᱤ ᱟᱠᱚᱣᱟᱜ ᱢᱟᱱᱮ ᱫᱤᱠᱩ ᱨᱮᱱᱟᱜ ᱰᱟᱦᱟᱨ ᱥᱮ ᱫᱤᱠᱩ ᱨᱮᱱᱟᱜ ᱟᱹᱨᱤᱪᱟᱹᱞᱤ ᱥᱮ ᱢᱟᱱᱮ ᱦᱤᱱᱫᱩᱣᱟᱜ ᱟᱹᱨᱤᱪᱟᱹᱞᱤ ᱟᱵᱚ ᱠᱚ ᱠᱚᱨᱟᱣ ᱫᱟᱵᱚ", ᱚᱱᱟ ᱢᱤᱫᱴᱮᱱ ᱧᱮᱞ ᱠᱟᱛᱮᱫ ᱟᱠᱚ ᱥᱮᱬᱟᱭᱟᱠᱚ᱾ ᱛᱚ ᱟᱵᱚ ᱱᱚᱣᱟ ᱠᱷᱚᱱᱟᱜ ᱤᱭᱟᱹ ᱦᱩᱭᱩᱜ ᱛᱟᱵᱚᱱᱟ᱾ ᱧᱮᱞ ᱢᱮ, ᱤᱧ ᱵᱟᱝ ᱤᱧ ᱞᱟᱹᱭᱫᱟ ᱡᱮ ᱱᱚᱣᱟ ᱯᱟᱞᱟ ᱦᱩᱭᱩᱜᱼᱟ, ᱦᱟᱱᱟ ᱯᱟᱞᱟ ᱦᱩᱭᱩᱜᱼᱟ, ᱤᱧ ᱫᱚ ᱚᱱᱟᱜᱤᱧ ᱞᱟᱹᱭᱫᱟ, ᱢᱟᱱᱮ ᱚᱰᱤᱭᱮᱱᱥ ᱪᱮᱫ ᱠᱷᱚᱡᱮᱜᱼᱟ ᱠᱚ, ᱢᱟᱱᱮ ᱥᱚᱢᱟᱡᱽ ᱨᱮᱱ ᱦᱚᱲ ᱠᱚ ᱪᱮᱫ ᱠᱚ ᱞᱟᱹᱭ ᱦᱚᱪᱚᱭ ᱫᱟᱠᱚ, ᱟᱠᱚ ᱱᱚᱣᱟ ᱯᱟᱞᱟ ᱩᱪᱤᱛ ᱥᱮ ᱵᱟᱝ, ᱚᱱᱟ ᱫᱚ ᱥᱚᱢᱟᱡᱽ ᱪᱮᱛᱟᱱ ᱟᱲᱟᱜ ᱠᱟᱜ ᱢᱮ᱾ ᱠᱟᱨᱚᱱ ᱟᱢ ᱦᱚᱭᱛᱳ ᱞᱟᱹᱭᱟᱢ ᱡᱮ ᱟᱢ ᱦᱚᱭᱛᱳ ᱢᱤᱫᱴᱤᱝ ᱥᱚᱢᱟᱡᱽ ᱵᱟᱨᱮᱛᱮ ᱥᱮ ᱡᱟᱦᱟᱱ ᱚᱱᱟ ᱵᱟᱨᱮᱛᱮ ᱠᱟᱛᱷᱟ ᱞᱟᱹᱭᱟ ᱡᱮ ᱱᱚᱣᱟ ᱫᱚ ᱤᱧᱟᱹᱜ ᱥᱟᱯᱳᱨᱴ ᱛᱮᱫᱚ ᱵᱟᱝᱟ, ᱯᱟᱞᱟᱣ ᱦᱚᱪᱚᱱᱚᱜ ᱠᱚ, ᱦᱚᱭᱛᱳ ᱟᱢᱮᱢ ᱞᱟᱹᱭᱟ ᱵᱟᱝᱟ ᱚᱱᱟ ᱫᱚ ᱯᱟᱞᱟᱣ ᱵᱟᱝ ᱵᱷᱟᱜᱮᱭᱟ, ᱱᱚᱝᱠᱟ ᱟᱹᱰᱤ ᱟᱭᱢᱟ ᱦᱚᱲ ᱠᱚ ᱥᱚᱢᱟᱞᱳᱪᱚᱱᱟ ᱦᱚᱲ ᱠᱚ ᱩᱰᱩᱠᱚᱜᱼᱟ ᱠᱚ᱾ ᱛᱚ ᱤᱧ ᱫᱚ ᱚᱱᱟ ᱵᱟᱨᱮ ᱛᱮᱫᱚ ᱵᱟᱝ ᱤᱧ ᱞᱟᱹᱭᱟ, ᱤᱧ ᱫᱚ ᱡᱟᱥᱴ ᱚᱱᱟ ᱠᱟᱛᱷᱟ ᱜᱤᱧ ᱞᱟᱹᱭᱟ, ᱢᱟᱱᱮ ᱚᱠᱟ ᱦᱩᱭᱩᱜ ᱠᱟᱱᱟ ᱚᱱᱟ ᱢᱟ ᱛᱤᱥ ᱦᱚᱸ ᱵᱟᱝ ᱟᱴᱠᱟᱣ ᱫᱟᱲᱮᱭᱟᱜ ᱟᱢ, ᱟᱨ ᱚᱠᱟ ᱵᱟᱝ ᱦᱩᱭᱩᱜᱼᱟ ᱚᱱᱟ ᱢᱟ ᱟᱢ ᱛᱤᱥ ᱦᱚᱸ ᱵᱟᱝ ᱦᱩᱭ ᱦᱚᱪᱚ ᱫᱟᱲᱮᱭᱟᱜ ᱟᱢ᱾ ᱠᱟᱛᱷᱟ ᱫᱚ ᱚᱱᱮ ᱚᱱᱠᱟᱱ ᱜᱮᱭᱟ, ᱢᱟᱱᱮ ᱚᱠᱟ ᱦᱩᱭᱩᱜᱼᱟ ᱚᱱᱟ ᱫᱚ ᱦᱩᱭᱩᱜ ᱜᱮᱭᱟ, ᱟᱢ ᱪᱟᱦᱮ ᱟᱨ ᱵᱟᱝ ᱪᱟᱦᱮ, ᱚᱠᱟ ᱦᱩᱭᱩᱜ ᱠᱟᱱᱟ ᱚᱱᱟ ᱫᱚ ᱦᱩᱭᱩᱜᱼᱟ᱾ ᱚᱱᱠᱟᱜᱮ ᱱᱤᱛᱚᱜ ᱥᱚᱨᱚᱥᱚᱛᱤ ᱯᱩᱡᱟᱹ ᱯᱟᱞᱟᱣ ᱫᱟᱠᱚ ᱟᱛᱳ ᱴᱚᱞᱟ, ᱥᱠᱩᱞ ᱠᱚᱞᱮᱡᱽ, ᱤᱭᱩᱱᱤᱵᱷᱟᱨᱥᱤᱴᱤ, ᱜᱨᱟᱢ ᱨᱮᱦᱚᱸ ᱪᱟᱞᱟᱜ ᱟᱢ, ᱥᱚᱦᱚᱨ ᱨᱮᱦᱚᱸ ᱪᱟᱞᱟᱜ ᱟᱢ, ᱡᱟᱦᱟᱸ ᱨᱮᱜᱮᱢ ᱪᱟᱞᱟᱜᱼᱟ, ᱱᱚᱣᱟ ᱫᱚ ᱯᱟᱞᱟᱣ ᱫᱟᱠᱚ᱾ ᱟᱨ ᱚᱸᱰᱮ ᱚᱱᱠᱟ ᱢᱚᱡᱽ ᱢᱟᱥᱛᱤ, ᱟᱱᱚᱱᱫᱚ ᱯᱷᱩᱨᱛᱤ ᱡᱷᱚᱛᱚ ᱜᱮ ᱦᱩᱭᱩᱜ ᱠᱟᱱ ᱜᱮᱭᱟ᱾ ᱛᱚ ᱜᱟᱭᱤᱥ, ᱟᱯᱮᱭᱟᱜ ᱪᱮᱫ ᱨᱟᱭ? ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ, ᱚᱱᱟ ᱯᱟᱞᱟᱣ ᱴᱷᱤᱠ ᱜᱮᱭᱟ ᱥᱮ ᱵᱟᱝ ᱴᱷᱤᱠ ᱜᱮᱭᱟ? ᱛᱚ ᱤᱧᱟᱹᱜ ᱵᱤᱪᱟᱹᱨ ᱛᱮᱫᱚᱧ ᱞᱟᱹᱭᱟᱫ ᱯᱮᱭᱟ᱾ ᱛᱚ ᱤᱧ ᱡᱟᱦᱟᱸ ᱛᱤᱱᱟᱹᱜ ᱜᱤᱧ ᱵᱟᱰᱟᱭᱟ ᱚᱱᱟᱜᱮ ᱟᱯᱮ ᱥᱮᱭᱟᱨ ᱮᱫ᱾ ᱛᱚ ᱤᱧᱟᱹᱜ ᱥᱮᱭᱟᱨ ᱨᱮ ᱥᱮ ᱤᱧ ᱡᱟᱦᱟᱸ ᱠᱟᱛᱷᱟ ᱠᱚᱧ ᱥᱮᱭᱟᱨ ᱠᱟᱫᱟ, ᱚᱱᱟ ᱠᱟᱛᱷᱟ ᱨᱮ ᱡᱩᱫᱤ ᱤᱧᱟᱹᱜ ᱵᱷᱩᱞ ᱛᱨᱩᱴᱤ ᱦᱚᱸ ᱛᱟᱦᱮᱱᱟ, ᱛᱚ ᱟᱯᱮ ᱯᱷᱨᱮᱱᱰ ᱠᱷᱚᱢᱟ ᱠᱟᱱᱟ ᱯᱮ᱾ ᱧᱮᱞ ᱢᱮ, ᱢᱟᱹᱱᱢᱤᱭᱟᱜ ᱜᱮ ᱵᱷᱩᱞ ᱦᱩᱭᱩᱜ ᱜᱮᱭᱟ, ᱛᱚ ᱟᱯᱮ ᱡᱟᱥᱴ ᱠᱷᱚᱢᱟ ᱠᱟᱱᱟ ᱯᱮ ᱡᱮ ᱵᱷᱩᱞ ᱛᱨᱩᱴᱤ ᱫᱚ ᱦᱩᱭᱩᱜ ᱜᱮᱭᱟ᱾ ᱛᱚ ᱚᱱᱟ ᱠᱷᱟᱹᱛᱤᱨ ᱛᱮᱧ ᱞᱟᱹᱭᱫᱟ᱾ ᱛᱚ ᱛᱮᱦᱮᱧᱟᱜ ᱵᱷᱤᱰᱤᱭᱳ ᱫᱚ ᱩᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱚ ᱧᱟᱯᱟᱢ ᱟᱵᱚᱱ ᱟᱨ ᱢᱤᱫᱴᱮᱱ ᱱᱟᱣᱟᱱᱟᱜ ᱵᱷᱤᱰᱤᱭᱳ ᱨᱮ᱾ ᱛᱚ ᱵᱷᱟᱹᱜᱤ ᱛᱟᱦᱮᱱ ᱯᱮ, ᱱᱟᱯᱟᱭ᱾